ᱵᱟᱞᱮ ᱦᱮᱡ ᱦᱚᱪᱚᱣᱟᱭᱟ, ᱵᱟᱞᱮ ᱯᱷᱮᱰ ᱦᱚᱪᱚᱣᱟᱭᱟ᱾ ᱟᱨ ᱵᱟᱭ ᱮᱢᱟᱣ ᱞᱮᱠᱷᱟᱡ ᱫᱚ᱾ सरकार ने वीर शहीद भोगनाडीह को शहीद ग्राम ᱫᱟᱜ ᱟᱭᱢᱟ ᱫᱤᱱ ᱠᱷᱚᱡ ᱞᱮ ᱠᱚᱥᱴᱚᱜ ᱠᱟᱱᱟ, ᱦᱮᱸ, ᱫᱟᱜ ᱟᱭᱢᱟ ᱫᱤᱱ ᱠᱷᱚᱡ ᱞᱮ ᱠᱚᱥᱴᱚᱜ ᱠᱟᱱᱟ᱾ ᱱᱚᱜᱼᱚᱭ ᱫᱟᱜ ᱦᱚᱸ ᱵᱟᱹᱱᱩᱜᱼᱟ, ᱟᱭᱢᱟ ᱫᱤᱱ ᱠᱷᱚᱡ ᱞᱮ ᱠᱚᱭᱮᱫ ᱠᱚᱣᱟ ᱫᱟᱜ ᱥᱟᱨ᱾ 30 जून हूल दिवस मनाया जाता है प्रत्येक वर्ष। यहाँ पर हमारी मांग पूरी नहीं होती है तो कि कोई प्रशासन हो या राज्य सरकार, हम लोग यहाँ पे घुसने नहीं देंगे। ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱱᱤᱭᱟᱹ ᱦᱟᱞᱮ ᱥᱟᱹᱨᱫᱤ ᱥᱤᱛᱩᱝ ᱜᱚᱴᱟ ᱯᱟᱲᱟ ᱜᱮ ᱢᱮᱱᱟᱜ ᱟᱠᱟᱫᱟ᱾ ᱛᱚ ᱱᱚᱝᱠᱟᱱ ᱥᱛᱷᱤᱛᱤ ᱨᱮ ᱟᱹᱰᱤ ᱜᱟᱱ ᱡᱟᱭᱜᱟ ᱨᱮ ᱱᱤᱛᱚᱜ ᱧᱮᱞ ᱧᱟᱢᱚᱜ ᱠᱟᱱᱟ ᱫᱟᱜ ᱨᱮᱭᱟᱜ ᱟᱱᱟᱴ, ᱟᱨ ᱢᱤᱫ ᱴᱷᱚᱯ ᱫᱟᱜ ᱧᱟᱢ ᱞᱟᱹᱜᱤᱫ ᱛᱮ ᱥᱮ ᱧᱩᱭ ᱧᱟᱢ ᱞᱟᱹᱜᱤᱫ ᱛᱮ ᱢᱟᱹᱱᱢᱤ ᱠᱚᱦᱚᱸ ᱟᱹᱰᱤ ᱦᱟᱨᱠᱮᱛ ᱦᱩᱭ ᱟᱠᱚ ᱠᱟᱱᱟ᱾ ᱴᱷᱤᱠ ᱱᱤᱛ ᱚᱱᱠᱟᱱ ᱜᱷᱚᱴᱚᱱ ᱜᱮ ᱜᱷᱚᱴᱚᱱᱟᱜ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱡᱚᱛᱚ ᱠᱷᱚᱱ ᱱᱟᱜᱟᱢᱤᱭᱟᱹ ᱟᱛᱳ, ᱡᱟᱦᱟᱸ ᱫᱚᱵᱚᱱ ᱵᱟᱲᱟᱭᱟ ᱟᱹᱰᱤ ᱧᱩᱢ ᱰᱟᱠ ᱡᱟᱭᱜᱟ ᱠᱟᱱᱟ᱾ ᱛᱚ ᱚᱱᱟ ᱫᱚ ᱦᱩᱭᱩᱜ ᱠᱟᱱᱟ ᱡᱟᱦᱟᱸ ᱡᱷᱟᱲᱠᱷᱚᱸᱰ ᱯᱚᱱᱚᱛ ᱨᱮᱭᱟᱜ ᱵᱷᱚᱜᱽᱱᱟᱰᱤ ᱟᱛᱳ᱾ ᱴᱷᱤᱠ ᱚᱱᱠᱟ ᱜᱮ ᱚᱸᱰᱮ ᱫᱟᱜ ᱨᱮᱭᱟᱜ ᱟᱱᱟᱴ ᱟᱹᱰᱤ ᱡᱳᱨ ᱛᱮ ᱧᱮᱞᱚᱜ ᱠᱟᱱᱟ᱾ ᱚᱸᱰᱮᱱ ᱠᱚ ᱦᱚᱲ ᱱᱤᱛᱚᱜ ᱫᱟᱜ ᱨᱮᱭᱟᱜ ᱠᱷᱚᱡᱽ ᱥᱚᱨᱠᱟᱨ ᱴᱷᱮᱱ ᱟᱹᱰᱤ ᱞᱮᱠᱟ ᱛᱮᱠᱚ ᱠᱷᱚᱡᱮᱜᱼᱟ, ᱡᱟᱦᱟᱸ ᱫᱚ ᱚᱸᱰᱮᱱ ᱠᱚ ᱦᱚᱲ ᱱᱤᱛᱚᱜ ᱫᱟᱜ ᱨᱮᱭᱟᱜ ᱵᱮᱵᱚᱥᱛᱷᱟ ᱥᱚᱨᱠᱟᱨ ᱴᱷᱮᱱ ᱟᱨ ᱥᱚᱨᱠᱟᱨ ᱨᱮᱱ ᱟᱹᱢᱟᱹᱞᱤᱭᱟᱹ ᱠᱚ ᱴᱷᱮᱱ ᱟᱹᱰᱤ ᱜᱟᱱ ᱪᱤᱴᱷᱤ ᱥᱟᱠᱟᱢ ᱠᱚᱦᱚᱸ ᱠᱚ ᱚᱞ ᱠᱳᱞ ᱟᱠᱟᱫᱟ᱾ ᱟᱨ ᱚᱱᱟ ᱠᱚ ᱢᱩᱫᱽ ᱨᱮᱠᱚ ᱢᱮᱱᱮᱜᱼᱟ, ᱱᱚᱣᱟ ᱢᱤᱫ ᱦᱟᱯᱛᱟ ᱟᱱᱫᱟᱨ ᱨᱮ ᱡᱩᱫᱤ ᱥᱚᱨᱠᱟᱨ ᱯᱟᱦᱴᱟ ᱠᱷᱚᱱ ᱫᱟᱜ ᱨᱮᱭᱟᱜ ᱵᱮᱵᱚᱥᱛᱷᱟ ᱥᱮ ᱵᱚᱱᱫᱮᱡ ᱵᱟᱝ ᱦᱩᱭᱩᱜᱼᱟ, ᱮᱱᱠᱷᱟᱱ ᱫᱟᱨᱟᱭ ᱠᱟᱱ 30 ᱡᱩᱱ ᱡᱟᱦᱟᱸ ᱥᱟᱱᱛᱟᱲ ᱦᱩᱞ, ᱚᱸᱰᱮ ᱥᱚᱨᱠᱟᱨ ᱥᱟᱶᱛᱮ ᱥᱚᱨᱠᱟᱨ ᱨᱮᱱ ᱟᱹᱢᱟᱹᱞᱤᱭᱟᱹ ᱠᱚ ᱵᱟᱝ ᱠᱚ ᱥᱮᱴᱮᱨ ᱦᱚᱪᱚ ᱠᱚᱣᱟ ᱢᱮᱱᱛᱮ ᱦᱚᱸᱠᱚ ᱢᱮᱱᱮᱫ ᱠᱟᱱᱟ᱾ ᱛᱚ ᱚᱸᱰᱮ ᱡᱟᱦᱟᱸ ᱠᱟᱛᱷᱟ ᱠᱚ ᱥᱮᱴᱮᱨ ᱟᱠᱟᱱ ᱦᱚᱲ ᱠᱚ ᱢᱮᱱᱮᱫᱼᱟ, ᱥᱟᱶᱛᱮ ᱥᱤᱫᱩ ᱠᱟᱹᱱᱦᱩᱭ ᱵᱚᱝᱥᱚᱡᱽ ᱡᱟᱦᱟᱸᱭ ᱢᱚᱱᱰᱚᱞ ᱢᱩᱨᱢᱩ ᱪᱮᱫ ᱮ ᱢᱮᱱ ᱠᱮᱫᱟ, ᱫᱮᱞᱟ ᱵᱚᱱ ᱟᱸᱡᱚᱢ ᱛᱚᱨᱟ ᱠᱟᱜ ᱞᱮᱜᱮ᱾ मेरा नाम तो मंडल मुर्मू है, वीर शहीद सिद्धू कान्हू मुर्मू के छठे वंशज। सभी को जानते हैं, राज्य सरकार ने वीर शहीद वीर माटी सिद्धू कान्हू का जन्मभूमि भोगनाडीह है। राज्य सरकार ने वीर शहीद भोगनाडीह को शहीद ग्राम घोषित की गई है। लेकिन जहां भोगनाडीह के ग्रामीणों को शहीद ग्राम होने के नाते यहां के लोगों को मूलभूत सुविधा मिलना चाहिए, लेकिन अभी तक सुविधा नहीं मिल पाया है। इसी को लेकर हम लोग पूरा ग्रामीण के साथ हम लोग यहाँ पे मांझी थान के बगल में हम लोग बैठक कर रहे हैं कि हमारे कई वर्षों से मांग है कि हमारे भोगनाडीह पेयजल की सुविधा दिया जाए। यहाँ तो राज्य सरकार के द्वारा पेयजल के पाइप तो बिछा गई है, लेकिन हमारे यहाँ पेयजल की सुविधा नहीं मिल पा रहा है। हम लोग कई वर्षों से मांग भी कर रहे हैं, मौखिक रूप से, लिखित रूप से, कई प्रशासन, राज्य सरकार को भी हम लोग इस विषय पर अवगत कराया है, लेकिन हमारी बातों को कोई मानते नहीं है। इसीलिए हम लोग सभी मिलकर यहाँ पर बैठक कर रहे हैं। हम लोग राज्य सरकार के साथ साथ जिला प्रशासन को हम लोग अल्टीमेटम देते हैं कि हमारी मांग सप्ताह भर के अंदर पूरी नहीं होती है तो हम लोग पूरा ग्रामीण मिलकर हम लोग पूरे धरना में बैठेंगे। साथ में जहाँ 30 जून हूल दिवस मनाया जाता है प्रत्येक वर्ष, यहाँ पर हमारी मांग पूरी नहीं होती है तो कोई प्रशासन हो या राज्य सरकार, हम लोग यहाँ पे घुसने नहीं देंगे। ᱟᱞᱮ ᱫᱚ ᱵᱚᱞᱮ ᱱᱤᱭᱟᱹ ᱞᱟᱹᱜᱤᱫ ᱞᱮ ᱡᱟᱨᱣᱟ ᱟᱠᱟᱱᱟ᱾ ᱫᱟᱜ ᱟᱭᱢᱟ ᱫᱤᱱ ᱠᱷᱚᱡ ᱞᱮ ᱠᱚᱥᱴᱚᱜ ᱠᱟᱱᱟ, ᱦᱮᱸ᱾ ᱫᱟᱜ ᱟᱭᱢᱟ ᱫᱤᱱ ᱠᱷᱚᱡ ᱞᱮ ᱠᱚᱥᱴᱚᱜ ᱠᱟᱱᱟ᱾ ᱱᱚᱜᱼᱚᱭ ᱫᱟᱜ ᱦᱚᱸ ᱵᱟᱹᱱᱩᱜᱼᱟ᱾ ᱟᱭᱢᱟ ᱫᱤᱱ ᱠᱷᱚᱡ ᱞᱮ ᱠᱚᱭᱮᱫ ᱠᱚᱣᱟ ᱫᱟᱜ, ᱥᱚᱨᱠᱟᱨ ᱵᱚᱞᱮ ᱫᱟᱜ ᱮᱢᱟᱣᱟᱞᱮ ᱢᱮ, ᱮᱢᱟᱣᱟᱞᱮ ᱢᱮ᱾ ᱟᱨ ᱢᱤᱫ ᱫᱚᱢ ᱦᱚᱸᱠᱚ ᱦᱮᱡ ᱞᱮᱱᱟ ᱢᱤᱰᱤᱭᱟ ᱵᱟᱞᱟ, ᱩᱱᱠᱩ ᱦᱚᱸᱠᱚ ᱤᱫᱤ ᱠᱮᱫᱟ ᱟᱨ ᱵᱟᱠᱚ ᱮᱢ ᱞᱮᱱᱟ ᱫᱟᱜ ᱦᱚᱸ᱾ ᱩᱱ ᱨᱮᱦᱚᱸ ᱞᱮ ᱨᱚᱲ ᱞᱮᱫᱟ ᱟᱨ ᱩᱱ ᱨᱮᱦᱚᱸ ᱵᱟᱠᱚ ᱮᱢ ᱞᱮᱱᱟ᱾ ᱟᱨ ᱱᱤᱛᱚᱜ ᱦᱚᱸ ᱱᱚᱜᱼᱚᱭ ᱱᱤᱛ ᱫᱷᱟᱹᱨᱤᱡ ᱛᱮ ᱞᱟᱦᱟ ᱦᱟᱱᱮ ᱮᱯᱨᱤᱞ ᱢᱮᱞᱟ ᱞᱟᱦᱟᱨᱮ ᱫᱟᱜ ᱞᱮ ᱠᱚᱭ ᱞᱮᱫᱟ, ᱩᱱ ᱨᱮᱦᱚᱸ ᱵᱟᱠᱚ ᱮᱢᱟᱣᱟᱫ ᱞᱮᱭᱟ᱾ ᱟᱫᱚ ᱩᱱ ᱨᱮᱭᱟᱜ ᱫᱚ ᱟᱞᱮ ᱫᱚ ᱵᱟᱠᱚ ᱮᱢᱟᱜ ᱞᱮᱛᱮ ᱡᱟᱦᱟᱸ ᱞᱮᱠᱟᱛᱮ ᱢᱮᱞᱟ ᱞᱮ ᱯᱟᱨᱚᱢ ᱠᱮᱫᱟ᱾ ᱟᱨ ᱱᱤᱛᱚᱜ ᱦᱚᱸ ᱚᱱᱠᱟ ᱜᱮ ᱟᱞᱮ ᱫᱚ ᱢᱮᱞᱟ ᱛᱤᱭᱟᱹᱜᱚᱜ ᱠᱟᱱᱟ ᱟᱨ ᱫᱟᱜ ᱜᱮ ᱵᱟᱠᱚ ᱮᱢᱟᱣᱟᱞᱮ ᱠᱟᱱᱟ᱾ ᱟᱨ ᱱᱤᱛᱚᱜ ᱪᱮᱫ ᱞᱮᱠᱟ ᱞᱮ ᱠᱚᱥᱴᱚᱜ ᱠᱟᱱᱟ ᱟᱞᱮ ᱫᱚ, ᱪᱤᱠᱟᱛᱮ ᱥᱚᱨᱠᱟᱨ ᱫᱚ ᱵᱟᱭ ᱵᱮᱸᱜᱮᱫ ᱟᱞᱮ ᱠᱟᱱᱟ? ᱟᱨ ᱵᱩᱡᱷᱟᱹᱣ ᱢᱮ, ᱱᱚᱜᱼᱚᱭ ᱟᱞᱮ ᱫᱚ ᱢᱮᱞᱟ ᱦᱩᱭᱩᱜ ᱠᱟᱱᱟ ᱥᱮ ᱥᱤᱫᱩ ᱠᱟᱹᱱᱦᱩ ᱟᱹᱛᱩ ᱠᱟᱱᱟ, ᱵᱷᱩᱜᱽᱱᱟᱰᱤ ᱟᱹᱛᱩ ᱠᱟᱱᱟ, ᱚᱠᱚᱭ ᱦᱚᱸ ᱵᱟᱠᱚ ᱵᱮᱸᱜᱮᱫ ᱟᱞᱮ ᱠᱟᱱᱟ᱾ ᱟᱨ ᱥᱚᱨᱠᱟᱨ ᱫᱚ ᱦᱤᱡᱩᱜ ᱠᱟᱱᱟᱭ, ᱩᱰᱟᱹᱜ ᱜᱟᱹᱰᱤ ᱛᱮ ᱦᱤᱡᱩᱜ ᱠᱟᱱᱟ, ᱟᱨ ᱟᱞᱮ ᱫᱚ ᱵᱮᱸᱜᱮᱫ ᱦᱚᱸ ᱵᱟᱭ ᱵᱮᱸᱜᱮᱫ ᱟᱞᱮ ᱠᱟᱱᱟ᱾ ᱪᱮᱫᱟᱜ? ᱟᱫᱚ ᱚᱱᱟ ᱜᱮᱞᱮ ᱢᱮᱱᱮᱫ ᱠᱟᱱᱟ, ᱟᱞᱮ ᱫᱚ ᱱᱤᱛᱚᱜ ᱫᱚ ᱫᱟᱜ ᱞᱮ ᱠᱚᱥᱴᱚᱜ ᱠᱟᱱᱟ, ᱟᱨ ᱫᱟᱜ ᱮ ᱮᱢᱟᱣᱟᱞᱮ᱾ ᱟᱨ ᱱᱤᱛᱚᱜ ᱫᱚ ᱪᱮᱫ ᱠᱚ ᱢᱮᱛᱟᱜᱼᱟ, ᱢᱮᱞᱟ ᱨᱮ ᱵᱟᱞᱮ ᱦᱮᱡ ᱦᱚᱪᱚᱣᱟᱭᱟ, ᱵᱟᱞᱮ ᱯᱷᱮᱰ ᱦᱚᱪᱚᱣᱟᱭᱟ, ᱟᱨ ᱵᱟᱭ ᱮᱢᱟᱣᱟᱞᱮ ᱠᱷᱟᱡ ᱫᱚ᱾ ᱦᱮᱸ, ᱨᱩᱣᱟᱹᱲᱟᱞᱮ᱾ ᱟᱨ ᱢᱤᱫ ᱦᱟᱯᱛᱟ ᱵᱷᱤᱛᱨᱤ ᱨᱮ ᱵᱟᱭ ᱮᱢ ᱞᱮᱱ ᱠᱷᱟᱡ ᱫᱟᱜ, ᱟᱞᱮ ᱫᱚ ᱵᱟᱞᱮ ᱤᱭᱟᱹ ᱦᱚᱪᱚᱣᱟᱜᱼᱟ, ᱮᱱᱛᱮ ᱦᱮᱡ ᱜᱮ ᱵᱟᱞᱮ ᱦᱮᱡ ᱦᱚᱪᱚᱣᱟᱭᱟ, ᱯᱷᱮᱰ ᱜᱮ ᱵᱟᱞᱮ ᱯᱷᱮᱰ ᱦᱚᱪᱚᱣᱟᱭᱟ᱾ 30 ᱡᱩᱱ ᱢᱮᱞᱟ ᱤᱭᱟᱹ ᱨᱮᱫᱚ, ᱢᱮᱞᱟ ᱨᱮᱫᱚ ᱱᱚᱜᱼᱚᱭ 30 ᱛᱟᱹᱨᱤᱠᱷ ᱛᱤᱭᱟᱹᱜᱚᱜ ᱠᱟᱱᱟ ᱱᱟᱦᱟᱜ᱾ ᱱᱚᱜᱼᱚᱭ ᱱᱚᱣᱟ ᱫᱚ ᱡᱩᱱ ᱢᱟᱦᱟ ᱨᱮᱱᱟᱜ ᱟᱱᱫᱟᱨ ᱨᱮᱜᱮ ᱞᱮ ᱨᱚᱲᱮᱫ᱾